ᱱᱚᱜᱼᱚ ᱱᱚᱰᱮ ᱡᱟᱦᱮᱨ ᱵᱟᱣᱩᱱᱰᱟᱨᱤ ᱥᱩᱨ ᱨᱮ ᱚᱲᱟᱜ ᱢᱤᱫᱴᱤᱡ ᱢᱮᱱᱟᱜᱼᱟ, ᱚᱱᱟ ᱪᱮᱛᱟᱱ ᱨᱮ ᱧᱩᱨ ᱟᱠᱟᱱᱟ᱾ ᱟᱨ ᱚᱱᱟᱜᱮ ᱪᱮᱫ ᱞᱮᱠᱟ ᱱᱟᱦᱟᱜ ᱟᱬᱜᱚ ᱦᱩᱭᱩᱜᱼᱟ, ᱚᱱᱟ ᱫᱤᱢᱟᱜᱽ ᱞᱮ ᱞᱟᱜᱟᱣᱮᱜᱼᱟ᱾ ᱵᱚᱦᱚᱜ ᱛᱟᱞᱮ ᱵᱟᱭ ᱠᱟᱹᱢᱤ ᱠᱟᱱᱟ᱾ ᱟᱨ ᱫᱟᱨᱮ ᱢᱟ ᱟᱹᱰᱤ ᱡᱤᱞᱤᱧ ᱜᱮᱭᱟ ᱟᱨ ᱦᱚᱲ ᱦᱚᱸᱞᱮ ᱰᱷᱮᱨ ᱜᱮᱭᱟ᱾ ᱱᱩᱠᱩ ᱛᱟᱞᱮ ᱚᱨ ᱠᱚᱲᱟ ᱠᱚ᱾ ᱩᱱᱟᱹᱜ ᱥᱟᱸᱜᱮ ᱛᱮᱞᱮ ᱚᱨᱮᱫ ᱨᱮᱦᱚᱸ ᱱᱚᱣᱟ ᱫᱟᱨᱮ ᱵᱟᱞᱮ ᱚᱨ ᱨᱟᱠᱟᱵ ᱫᱟᱲᱮᱭᱟᱜ ᱠᱟᱱᱟ᱾ ᱪᱤᱠᱟᱹᱛᱮ ᱚᱲᱟᱜ ᱪᱮᱛᱟᱱ ᱨᱮ ᱧᱩᱨ ᱟᱠᱟᱱᱟ ᱪᱮ ᱵᱟᱝ? ᱥᱟᱭᱤᱰ ᱠᱚᱨᱮ ᱦᱩᱱᱟᱹᱝ ᱛᱟᱦᱮᱸ ᱠᱚᱜ ᱠᱷᱟᱱ ᱫᱚ ᱪᱮᱫ ᱚᱥᱩᱵᱤᱫᱷᱟ ᱵᱟᱭ ᱦᱩᱭ ᱠᱚᱜᱼᱟ ᱱᱚᱣᱟ᱾ ᱦᱚᱯᱚᱱ, ᱦᱮᱸ᱾ ᱚᱛᱟᱭ ᱢᱮ᱾ ᱫᱚᱦᱚ, ᱡᱤᱛᱮᱱ, ᱚᱸᱰᱮ ᱤᱴᱟᱹ ᱞᱟᱜᱟᱣ ᱢᱮ᱾ ᱦᱩᱭᱱᱟ? ᱟᱞᱚᱯᱮ ᱡᱷᱟᱴᱠᱟᱭᱟ ᱛᱟᱵᱚ᱾ ᱟᱹᱵᱤᱱᱟᱜ ᱚᱱᱟ ᱣᱟᱞ ᱛᱟᱹᱵᱤᱱ ᱧᱩᱨ ᱮᱢᱟᱱᱚᱜᱼᱟ, ᱚᱸᱰᱮ ᱡᱷᱟᱴᱠᱟ ᱟᱠᱟᱱ ᱠᱷᱟᱱ ᱯᱩᱨᱟᱹ ᱮᱠᱫᱚᱢ ᱧᱩᱨ ᱩᱛᱟᱹᱨᱚᱜᱼᱟ ᱣᱟᱞ᱾ ᱦᱳᱭ, ᱦᱟᱱᱟ᱾ ᱦᱚᱞᱟᱱᱟᱜ ᱦᱚᱭ ᱵᱟᱹᱨᱰᱩ ᱛᱮ ᱱᱚᱜᱼᱚ ᱱᱚᱝᱠᱟ ᱠᱷᱟᱢᱵᱟ ᱠᱚ ᱨᱟᱹᱯᱩᱫ ᱟᱠᱟᱱᱟ ᱛᱟᱵᱚᱱ᱾ ᱟᱨ ᱠᱟᱹᱢᱤ ᱪᱟᱹᱞᱩ ᱟᱠᱟᱱᱟ᱾ ᱦᱚᱞᱟ ᱠᱷᱚᱱ ᱞᱟᱭᱤᱱ ᱵᱟᱹᱱᱩᱜᱼᱟ, ᱦᱚᱞᱟ ᱧᱤᱫᱟᱹ ᱠᱷᱚᱱ᱾ ᱱᱚᱜᱼᱚᱭ ᱠᱚ ᱛᱟᱵᱚᱱ ᱤᱞᱮᱠᱴᱨᱤᱠ ᱰᱤᱯᱟᱨᱴ ᱨᱮᱭᱟᱜ ᱜᱟᱹᱰᱤ᱾ ᱱᱚᱛᱮ ᱨᱮ ᱢᱤᱫᱴᱟᱝ ᱥᱤᱲᱤ ᱵᱷᱟᱹᱨᱤ ᱟᱠᱟᱱᱟ ᱟᱨ ᱱᱚᱱᱛᱮ ᱨᱮ ᱴᱨᱟᱠᱴᱚᱨ, ᱱᱚᱣᱟ ᱵᱷᱚᱲᱚ ᱵᱷᱚᱡᱽ ᱢᱮᱥᱤᱱ ᱯᱟᱹᱪᱷᱞᱟᱹ ᱨᱮ ᱜᱷᱟᱴᱞᱟ ᱞᱟ ᱵᱟᱞᱟ᱾ ᱟᱨ ᱤᱱᱟᱹ ᱥᱟᱶᱛᱮ ᱦᱟᱱᱮ ᱦᱟᱱᱛᱮ ᱨᱮ ᱢᱮᱱᱟᱜᱼᱟ, ᱠᱷᱚᱢᱵᱟ ᱵᱷᱟᱹᱨᱤ ᱟᱠᱟᱱᱟ, ᱯᱚᱞ ᱵᱷᱟᱹᱨᱤ ᱟᱠᱟᱱᱟ, ᱵᱟᱨᱭᱟ ᱴᱨᱟᱠᱴᱚᱨ ᱛᱟᱠᱚ ᱢᱮᱱᱟᱜᱼᱟ᱾ ᱦᱟᱱᱟ ᱥᱟᱺᱜᱤᱧ ᱥᱮᱫ ᱨᱮ ᱢᱤᱫᱴᱟᱝ᱾ ᱜᱟᱛᱮ ᱠᱚ, ᱱᱤᱛᱚᱜ ᱡᱚᱜᱚᱭ ᱦᱟᱠᱮ ᱰᱟᱠᱮ ᱟᱠᱟᱜᱼᱟ ᱟᱨ ᱡᱟᱦᱮᱨ ᱥᱮᱱ ᱪᱟᱞᱟᱜ ᱞᱟᱹᱜᱤᱫ, ᱟᱨ ᱥᱟᱶᱛᱮ ᱢᱮᱱ ᱟᱠᱟᱜᱼᱟᱭ, "ᱵᱩᱰᱤᱭᱟᱹ ᱴᱟᱸᱜᱟ ᱠᱚ ᱟᱹᱜᱩ ᱠᱟᱛᱮ ᱦᱤᱡᱩᱜ ᱯᱮ᱾" ᱢᱟᱱᱮ ᱵᱩᱡᱷᱟᱹᱜ ᱠᱟᱱᱟ, ᱦᱚᱞᱟ ᱡᱟᱦᱟᱸᱭ ᱫᱟᱜ ᱟᱠᱟᱜᱼᱟ, ᱦᱚᱭ ᱵᱟᱹᱨᱰᱩ ᱛᱮ ᱯᱟᱞᱮ ᱫᱟᱨᱮ ᱠᱚ ᱧᱩᱨ ᱟᱠᱟᱜᱼᱟ, ᱟᱨ ᱚᱱᱟ ᱞᱟᱹᱜᱤᱫ ᱯᱟᱞᱮ ᱥᱮᱛᱟᱜ ᱨᱮ ᱦᱟᱠᱮ ᱰᱟᱠᱮ ᱟᱠᱟᱜᱼᱟ᱾ ᱟᱫᱚ ᱦᱟᱯᱮ ᱚᱱᱛᱮ ᱜᱮ ᱪᱟᱞᱟᱣ ᱠᱟᱛᱮ ᱵᱚ ᱴᱷᱤᱠᱟᱹᱭᱟ, ᱫᱟᱨᱮ ᱧᱩᱨ ᱟᱠᱟᱱᱟ ᱪᱮ ᱪᱮᱫ ᱪᱮᱠᱟ ᱟᱠᱟᱱᱟ᱾ ᱟᱨ ᱵᱩᱰᱤᱭᱟᱹ ᱴᱟᱸᱜᱟ ᱠᱚ ᱥᱟᱵ ᱠᱟᱛᱮ ᱡᱟᱦᱮᱨ ᱥᱮᱱ ᱵᱚ ᱥᱮᱱᱚᱜᱼᱟ ᱢᱮᱱᱛᱮ ᱦᱚᱦᱚ ᱟᱠᱟᱫᱼᱟᱭ᱾ ᱮᱱᱠᱷᱟᱱ ᱡᱟᱦᱮᱨ ᱥᱮᱱ ᱥᱮᱱ ᱠᱟᱛᱮ ᱜᱮᱵᱚ ᱴᱷᱤᱠᱟᱹᱭᱟ ᱪᱮᱫ ᱪᱮᱠᱟ ᱟᱠᱟᱱᱟ ᱚᱱᱛᱮᱱᱟᱜ ᱜᱷᱚᱴᱚᱱ ᱠᱚ᱾ ᱟᱨ ᱚᱱᱠᱟ ᱦᱚᱦᱚ ᱨᱮᱜᱮ ᱱᱟᱦᱟᱜ ᱴᱷᱤᱠᱟᱹᱜ ᱠᱟᱱᱟ, ᱢᱟᱱᱮ ᱡᱟᱦᱮᱨ ᱨᱮ ᱫᱟᱨᱮ ᱠᱚ ᱧᱩᱨ ᱟᱠᱟᱱ ᱜᱮᱭᱟ ᱡᱟᱹᱨᱩᱲ, ᱚᱱᱟ ᱛᱮᱜᱮ ᱚᱱᱠᱟ ᱢᱟᱭ ᱦᱚᱦᱚᱭᱮᱫᱼᱟ, ᱦᱮᱸ ᱪᱮ? ᱜᱟᱛᱮ ᱠᱚ, ᱥᱟᱱᱟᱢ ᱠᱚ ᱡᱚᱦᱟᱨ, ᱢᱟᱨᱟᱝ ᱵᱩᱨᱩ ᱚᱯᱷᱤᱥᱤᱭᱟᱞ ᱨᱮ ᱟᱯᱮ ᱠᱚᱣᱟᱜ ᱥᱟᱹᱜᱩᱱ ᱫᱟᱨᱟᱢ᱾ ᱟᱨ ᱜᱟᱛᱮ ᱠᱚ, ᱵᱷᱤᱰᱤᱭᱳ ᱯᱩᱨᱟᱹ ᱢᱩᱪᱟᱹᱫ ᱫᱷᱟᱹᱨᱤᱡ ᱧᱮᱞ ᱢᱟ, ᱟᱨ ᱱᱩᱭ ᱫᱟᱫᱟ ᱥᱟᱯᱳᱨᱴ ᱞᱟᱹᱜᱤᱫ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ, ᱟᱨ ᱠᱚᱢᱮᱱᱴ ᱥᱮᱠᱥᱚᱱ ᱡᱷᱤᱡ ᱜᱮᱭᱟ, ᱟᱨ ᱠᱚᱢᱮᱱᱴ ᱯᱮ ᱛᱟᱵᱚᱱ᱾ ᱟᱨ ᱵᱷᱤᱰᱤᱭᱳ ᱪᱮᱫ ᱞᱮᱠᱟ ᱯᱮ ᱵᱩᱡᱷᱟᱹᱣᱟ, ᱮᱠᱫᱚᱢ ᱯᱩᱨᱟᱹ ᱠᱚᱢᱮᱱᱴ ᱯᱮ᱾ ᱱᱟᱯᱟᱭ ᱠᱷᱟᱱ ᱱᱟᱯᱟᱭ ᱜᱮ, ᱟᱨ ᱵᱟᱹᱲᱤᱡ ᱠᱷᱟᱱ ᱫᱚ ᱵᱟᱹᱲᱤᱡ ᱜᱮ᱾ ᱜᱟᱛᱮ ᱠᱚ, ᱟᱹᱰᱤ ᱫᱩᱠ ᱠᱷᱚᱵᱚᱨᱤᱧ ᱞᱟᱹᱭ ᱟᱯᱮ ᱠᱟᱱᱟ ᱛᱟᱵᱚᱱ᱾ ᱟᱨ ᱱᱚᱣᱟ ᱛᱤᱞᱠᱟᱹ ᱱᱟᱜᱟᱨ ᱜᱚᱨᱟᱢ ᱨᱮ ᱟᱹᱰᱤ ᱥᱚᱠᱛᱚ ᱦᱚᱞᱟ ᱦᱚᱭ ᱫᱟᱜ ᱦᱮᱡ ᱮᱱᱟ, ᱢᱟᱱᱮ ᱯᱩᱨᱟᱹ ᱫᱷᱟᱹᱨᱛᱤ ᱠᱚ ᱯᱩᱨᱟᱹ ᱧᱩᱛ ᱪᱟᱵᱟᱭᱮᱱᱟ, ᱫᱟᱜ ᱠᱚ ᱚᱱᱠᱟᱭ ᱫᱟᱜ ᱠᱮᱜᱼᱟ, ᱟᱨ ᱫᱟᱨᱮ ᱠᱚ ᱚᱱᱠᱟ ᱧᱩᱨ ᱮᱱᱟ, ᱟᱞᱚᱯᱮ ᱢᱮᱱᱟ᱾ ᱢᱟᱱᱮ ᱱᱤᱛᱚᱜ ᱤᱧ ᱧᱮᱞ ᱦᱚᱪᱚ ᱯᱮᱭᱟ ᱛᱟᱵᱚᱱ ᱦᱟᱸᱜ ᱪᱮᱫ ᱞᱮᱠᱟ ᱪᱮᱠᱟ ᱟᱠᱟᱱᱟ ᱟᱞᱮ ᱡᱟᱦᱮᱨ ᱨᱮᱭᱟᱜ ᱫᱟᱨᱮ ᱠᱚ᱾ ᱱᱩᱠᱩ ᱠᱚᱲᱟ ᱠᱚ ᱧᱮᱞ ᱠᱚᱯᱮ, ᱠᱟᱹᱢᱤ ᱠᱚ ᱪᱷᱩᱴᱟᱹᱣ ᱠᱟᱱᱟ᱾ ᱫᱟᱨᱮ ᱡᱟᱦᱟᱸ ᱧᱩᱨ ᱟᱠᱟᱱᱟ, ᱚᱱᱟ ᱠᱚ ᱱᱤᱛᱚᱜ ᱢᱟᱜ ᱠᱟᱛᱮ ᱥᱟᱭᱤᱡ ᱥᱟᱭᱤᱡ ᱠᱟᱛᱮ ᱫᱚᱦᱚ ᱦᱩᱭᱩᱜᱼᱟ᱾ ᱟᱹᱰᱤ ᱪᱮᱦᱨᱟ ᱫᱟᱨᱮ ᱠᱚ ᱛᱟᱞᱮ ᱦᱟᱨᱟ ᱞᱮᱱᱟ᱾ ᱟᱨ ᱱᱚᱜᱼᱚᱭ ᱠᱚ ᱛᱟᱵᱚ ᱧᱮᱞ ᱯᱮ, ᱧᱮᱞ ᱫᱟᱲᱮᱭᱟᱜ ᱠᱟᱱ ᱜᱮᱭᱟ ᱯᱮ, ᱱᱚᱜᱼᱚᱭ ᱚᱱᱠᱟᱭ ᱦᱚᱭ ᱠᱮᱜᱼᱟ, ᱩᱱᱟᱹᱜ ᱢᱟᱨᱟᱝ ᱢᱟᱨᱟᱝ ᱫᱟᱨᱮ ᱧᱩᱨ ᱮᱱᱟ ᱛᱟᱞᱮ, ᱪᱟᱜᱟᱫ ᱧᱩᱨ ᱮᱱᱟ᱾ ᱱᱚᱣᱟ ᱠᱚ ᱟᱹᱰᱤ ᱵᱮᱥ ᱫᱟᱨᱮ ᱠᱟᱱᱟ, ᱥᱟᱜᱣᱟᱱ ᱫᱟᱨᱮ ᱠᱟᱱᱟ᱾ ᱡᱟᱦᱮᱨ ᱨᱮᱭᱟᱜ ᱱᱚᱣᱟ ᱛᱟᱞᱮ, ᱡᱟᱦᱮᱨ ᱨᱮᱭᱟᱜ ᱚᱲᱟᱜ ᱦᱚᱸ ᱨᱟᱹᱯᱩᱫ ᱮᱱᱟ᱾ ᱡᱟᱦᱟᱸ ᱵᱚᱸᱜᱟ ᱛᱷᱟᱱ ᱨᱮᱭᱟᱜ ᱡᱟᱦᱟᱸ ᱜᱚᱥᱟᱬᱮ ᱞᱮᱠᱟ ᱵᱮᱱᱟᱣ ᱞᱮᱱᱟ, ᱚᱱᱟ ᱦᱚᱸ ᱱᱚᱜᱼᱚᱭ ᱚᱱᱟ ᱪᱮᱛᱟᱱ ᱨᱮ ᱫᱟᱨᱮ ᱧᱩᱨ ᱟᱫᱟ, ᱨᱟᱹᱯᱩᱫ ᱮᱱᱟ᱾ ᱟᱹᱰᱤ ᱠᱚᱥᱴᱚ ᱛᱮᱞᱮ ᱛᱮᱭᱟᱨ ᱞᱮᱜᱼᱟ ᱵᱚᱭᱦᱟ, ᱪᱮᱫ ᱯᱮ ᱢᱮᱱᱟ? ᱯᱩᱨᱟᱹ ᱨᱟᱹᱯᱩᱫ ᱪᱟᱵᱟ ᱠᱟᱫᱟᱭ᱾ ᱱᱚᱜᱼᱚ ᱱᱚᱰᱮ ᱡᱟᱦᱮᱨ ᱵᱟᱣᱩᱱᱰᱟᱨᱤ ᱥᱩᱨ ᱨᱮ ᱚᱲᱟᱜ ᱢᱤᱫᱴᱤᱡ ᱢᱮᱱᱟᱜᱼᱟ, ᱚᱱᱟ ᱪᱮᱛᱟᱱ ᱨᱮ ᱧᱩᱨ ᱟᱠᱟᱱᱟ᱾ ᱟᱨ ᱚᱱᱟᱜᱮ ᱪᱮᱫ ᱞᱮᱠᱟ ᱱᱟᱦᱟᱜ ᱟᱬᱜᱚ ᱦᱩᱭᱩᱜᱼᱟ, ᱚᱱᱟ ᱫᱤᱢᱟᱜᱽ ᱞᱮ ᱞᱟᱜᱟᱣᱮᱜᱼᱟ᱾ ᱵᱚᱦᱚᱜ ᱛᱟᱞᱮ ᱵᱟᱭ ᱠᱟᱹᱢᱤ ᱠᱟᱱᱟ᱾ ᱟᱨ ᱫᱟᱨᱮ ᱢᱟ ᱟᱹᱰᱤ ᱡᱤᱞᱤᱧ ᱜᱮᱭᱟ ᱟᱨ ᱦᱚᱲ ᱦᱚᱸᱞᱮ ᱰᱷᱮᱨ ᱜᱮᱭᱟ᱾ ᱱᱩᱠᱩ ᱛᱟᱞᱮ ᱚᱨ ᱠᱚᱲᱟ ᱠᱚ᱾ ᱩᱱᱟᱹᱜ ᱥᱟᱸᱜᱮ ᱛᱮᱞᱮ ᱚᱨᱮᱫ ᱨᱮᱦᱚᱸ ᱱᱚᱣᱟ ᱫᱟᱨᱮ ᱵᱟᱞᱮ ᱚᱨ ᱨᱟᱠᱟᱵ ᱫᱟᱲᱮᱭᱟᱜ ᱠᱟᱱᱟ᱾ ᱪᱤᱠᱟᱹᱛᱮ ᱚᱲᱟᱜ ᱪᱮᱛᱟᱱ ᱨᱮ ᱧᱩᱨ ᱟᱠᱟᱱᱟ ᱪᱮ ᱵᱟᱝ? ᱥᱟᱭᱤᱰ ᱠᱚᱨᱮ ᱦᱩᱱᱟᱹᱝ ᱛᱟᱦᱮᱸ ᱠᱚᱜ ᱠᱷᱟᱱ ᱫᱚ ᱪᱮᱫ ᱚᱥᱩᱵᱤᱫᱷᱟ ᱵᱟᱭ ᱦᱩᱭ ᱠᱚᱜᱼᱟ ᱱᱟ᱾ ᱦᱚᱯᱚᱱ, ᱦᱮᱸ᱾ ᱚᱛᱟᱭ ᱢᱮ᱾ ᱵᱟᱵᱟ, ᱡᱤᱛᱮᱱ, ᱚᱸᱰᱮ ᱤᱴᱟᱹ ᱞᱟᱜᱟᱣ ᱢᱮ᱾ ᱦᱩᱭᱱᱟ? ᱟᱞᱚᱯᱮ ᱪᱷᱟᱴᱠᱟᱭᱟ ᱛᱟᱵᱚ᱾ ᱟᱹᱵᱤᱱᱟᱜ ᱚᱱᱟ ᱣᱟᱞ ᱛᱟᱹᱵᱤᱱ ᱧᱩᱨ ᱮᱢᱟᱱᱚᱜᱼᱟ, ᱚᱸᱰᱮ ᱡᱷᱟᱴᱠᱟ ᱟᱠᱟᱱ ᱠᱷᱟᱱ ᱯᱩᱨᱟᱹ ᱮᱠᱫᱚᱢ ᱧᱩᱨ ᱩᱛᱟᱹᱨᱚᱜᱼᱟ ᱣᱟᱞ᱾ ᱦᱳᱭ, ᱦᱟᱱᱟ᱾ ᱢᱟᱥᱮ ᱛᱟᱵᱚ ᱵᱟᱵᱮᱨ ᱚᱨ ᱯᱮ, ᱵᱟᱵᱮᱨ᱾ ᱱᱟᱥᱮᱱᱟᱜ, ᱱᱟᱥᱮᱱᱟᱜ ᱚᱨ ᱯᱮ᱾ ᱦᱟᱱᱛᱮ, ᱦᱟᱱᱛᱮ ᱫᱷᱟᱨᱟ ᱪᱟᱞᱟᱜ ᱢᱮ᱾ ᱦᱟᱯᱮ, ᱦᱟᱯᱮ᱾ ᱱᱚᱣᱟ ᱛᱟᱵᱚ ᱚᱨ ᱚᱨ ᱛᱮ ᱥᱟᱱᱟᱢ ᱩᱛᱟᱹᱨ ᱱᱟ᱾ ᱚᱱᱟ ᱪᱮᱛᱟᱱ ᱨᱮ ᱟᱞᱵᱮᱥᱴᱟᱨ ᱨᱮ ᱛᱟᱞᱮ ᱰᱷᱟᱝ ᱮᱱᱟ᱾ ᱟᱪᱪᱷᱟ, ᱱᱚᱝᱠᱟ ᱵᱚ ᱠᱟᱹᱢᱤ ᱠᱷᱟᱡ ᱵᱟᱭ ᱜᱟᱱᱚᱜᱼᱟ? ᱚᱱᱟ ᱵᱚ ᱢᱟᱜ ᱜᱟᱹᱰᱤᱡᱟ ᱚᱱᱟᱜᱮ᱾ ᱦᱳᱭ᱾ ᱵᱟᱹᱭ ᱵᱟᱹᱭ ᱛᱮ ᱡᱚᱛᱚ ᱦᱚᱲ᱾ ᱢᱟ, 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 ᱛᱟᱭᱚᱢ ᱢᱟᱲᱟᱝ᱾ ᱵᱟᱵᱮᱨ ᱰᱷᱤᱞᱟᱹᱭ ᱯᱮ ᱛᱟᱵᱚ, ᱵᱟᱵᱮᱨ ᱰᱷᱤᱞᱟᱹᱭ ᱯᱮ᱾ ᱦᱳᱭ, ᱱᱩᱭ ᱚᱨᱮ, ᱵᱟᱵᱮᱨ ᱰᱷᱤᱞᱟᱹᱭ ᱯᱮ ᱛᱟᱵᱚᱱ᱾ ᱪᱚᱞᱚ, ᱪᱚᱞᱚ᱾ ᱰᱷᱤᱞᱟᱹᱭ ᱯᱮ ᱟᱯᱮ᱾ ᱦᱮᱸ᱾ ᱟᱲᱟᱜ ᱯᱮ, ᱟᱲᱟᱜ ᱯᱮ, ᱟᱲᱟᱜ ᱯᱮ᱾ ᱵᱟᱹᱭ ᱵᱟᱹᱭ ᱛᱮ᱾ ᱯᱩᱨᱟᱹ ᱦᱮᱡ ᱮᱱᱟ᱾ ᱟᱹᱰᱤ ᱱᱟᱯᱟᱭ, ᱟᱹᱰᱤ ᱵᱮᱥ ᱴᱤᱢ ᱣᱟᱨᱠ ᱦᱩᱭᱱᱟ᱾ ᱟᱹᱰᱤ ᱱᱟᱯᱟᱭ, ᱪᱮᱫ ᱦᱚᱸ ᱚᱥᱩᱵᱤᱫᱷᱟ ᱵᱟᱭ ᱦᱩᱭ ᱞᱮᱱᱟ᱾ ᱟᱹᱰᱤ ᱱᱟᱯᱟᱭ ᱛᱮ ᱦᱩᱭᱱᱟ ᱠᱟᱹᱢᱤ ᱠᱚ᱾ ᱱᱚᱣᱟ ᱡᱟᱦᱮᱨ ᱜᱚᱥᱟᱬᱮ ᱨᱮᱭᱟᱜ ᱦᱚᱸ ᱫᱟᱨᱮ ᱠᱚᱠᱚ ᱵᱟᱹᱭ ᱵᱟᱹᱭ ᱛᱮᱠᱚ ᱞᱟᱛᱟᱨ ᱥᱮᱫ ᱠᱚ ᱟᱬᱜᱚ ᱠᱮᱜᱼᱟ᱾ ᱟᱨ ᱢᱤᱫᱴᱟᱜ ᱥᱟᱨᱮᱡ ᱟᱠᱟᱱᱟ᱾ ᱱᱩᱠᱩ ᱚᱨ ᱨᱮᱠᱚ ᱪᱷᱩᱴᱟᱹᱣ ᱟᱠᱟᱱᱟ᱾ ᱡᱟᱦᱟᱸ ᱜᱮ ᱛᱟᱵᱚ ᱥᱟᱹᱲᱤᱢ ᱠᱚᱨᱮ ᱰᱷᱟᱝ ᱞᱮᱱᱟ, ᱚᱱᱟ ᱫᱟᱨᱮ ᱠᱚ ᱡᱚᱛᱚ ᱞᱟᱛᱟᱨ ᱥᱮᱫ ᱧᱩᱨ ᱵᱟᱲᱟ ᱦᱩᱭᱱᱟ᱾ ᱟᱨ ᱱᱤᱛᱚᱜ ᱰᱤᱭᱩᱴᱤ ᱴᱟᱭᱤᱢ ᱠᱚ ᱦᱩᱭᱱᱟ ᱛᱟᱵᱚ᱾ ᱱᱤᱛᱚᱜ ᱡᱚᱛᱚ ᱠᱚᱲᱟ ᱠᱚ ᱪᱟᱞᱟᱜ ᱞᱟᱹᱜᱤᱫ ᱰᱤᱭᱩᱴᱤ᱾ ᱚᱱᱟᱛᱮ ᱛᱮᱦᱮᱧ ᱫᱚ ᱤᱱᱠᱟᱹ ᱫᱷᱟᱨᱟ ᱜᱮ᱾ ᱟᱨ ᱵᱷᱤᱰᱤᱭᱳ ᱠᱚ ᱛᱟᱵᱚ ᱪᱮᱫ ᱞᱮᱠᱟ ᱯᱮ ᱵᱩᱡᱷᱟᱹᱣ ᱠᱮᱜᱼᱟ, ᱞᱟᱭᱤᱠ ᱯᱮ, ᱥᱮᱭᱟᱨ ᱯᱮ, ᱠᱚᱢᱮᱱᱴ ᱯᱮ ᱟᱨ ᱥᱟᱵᱥᱠᱨᱟᱭᱤᱵ ᱛᱚᱨᱟ ᱠᱟᱜ ᱯᱮ᱾ ᱢᱟ ᱛᱚᱵᱮ ᱟᱨ ᱫᱚᱦᱲᱟ ᱢᱩᱪᱟᱹᱫ ᱨᱮ᱾